ᱤᱧ ᱫᱚ ᱠᱤᱥᱱᱤ ᱵᱟᱦᱟ ᱫᱚᱢᱮᱧ ᱠᱩᱥᱤᱭᱟᱜ ᱠᱟᱱᱟ, ᱛᱤᱱᱟᱹᱜ ᱥᱮᱬᱟ ᱥᱮᱬᱟ᱾ ᱮ ᱢᱩᱱᱩ, ᱵᱟᱦᱟ ᱫᱟᱨᱮ ᱠᱩᱥᱤᱭᱟᱜ ᱠᱟᱱᱟ? ᱦᱟᱭ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱥᱚᱨᱚᱥᱚᱛᱤ ᱯᱩᱡᱟᱹ ᱛᱮᱦᱮᱧ, ᱛᱚ ᱥᱟᱹᱛ ᱥᱟᱯᱲᱟᱣ ᱠᱟᱱᱟᱞᱤᱧ ᱵᱟᱹᱵᱩ ᱛᱟᱹᱞᱤᱧ᱾ ᱵᱟᱹᱵᱩ ᱱᱚᱜᱼᱚᱭ ᱢᱤᱫᱴᱮᱱ ᱥᱮᱴᱟ ᱱᱚᱜᱼᱚᱭ ᱨᱮᱰᱤ ᱠᱟᱱᱟᱭ ᱵᱟᱹᱵᱩ ᱦᱚᱸ, ᱟᱨ ᱤᱧ ᱦᱚᱸᱧ ᱨᱮᱰᱤ ᱠᱟᱱᱟ, ᱟᱨ ᱦᱚᱯᱚᱱ ᱢᱟᱹᱭ ᱛᱟᱠᱚ ᱠᱚ ᱦᱤᱡᱩᱜ ᱠᱟᱱᱟ᱾ ᱛᱚ ᱪᱟᱞᱟᱜ ᱞᱟᱹᱜᱤᱫ ᱟᱞᱮ ᱵᱚᱸᱜᱟ ᱧᱮᱞ᱾ ᱫᱟᱫᱟ ᱦᱚᱸ ᱦᱤᱡᱩᱜᱼᱟ᱾ ᱫᱟᱫᱟ ᱦᱚᱸ ᱦᱤᱡᱩᱜᱼᱟᱭ᱾ ᱛᱚ ᱴᱷᱤᱠ ᱜᱮᱭᱟ, ᱵᱚᱸᱜᱟ ᱧᱮᱞ ᱪᱟᱞᱟᱣ ᱦᱩᱭ ᱞᱮᱱ ᱜᱮ, ᱟᱨ ᱟᱞᱮ ᱥᱟᱶᱛᱮ ᱪᱚᱞᱚ ᱟᱯᱮ ᱦᱚᱸ ᱚᱠᱟ ᱠᱚᱨᱮ ᱵᱚᱸᱜᱟ ᱞᱮ ᱧᱮᱞ ᱠᱚᱣᱟ ᱡᱚᱛᱚ ᱜᱮᱞᱮ ᱥᱮᱭᱟᱨᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱟᱨ ᱱᱚᱜᱼᱚᱭ ᱟᱹᱣᱨᱤᱧ ᱞᱟᱜᱟᱣᱟ ᱱᱚᱣᱟ ᱫᱚ, ᱱᱚᱜᱼᱚᱭ ᱦᱤᱲᱤᱧ ᱟᱠᱟᱫᱟᱹᱧ᱾ ᱛᱚ ᱴᱷᱤᱠ ᱜᱮᱭᱟ, ᱟᱹᱣᱨᱤ ᱠᱚ ᱦᱤᱡᱩᱜᱼᱟ, ᱤᱧ ᱛᱮᱜᱮ ᱱᱚᱣᱟᱧ ᱞᱟᱜᱟᱣ ᱦᱚᱫ ᱞᱮᱜᱮ᱾ ᱟᱨ ᱱᱚᱜᱼᱚᱭ ᱩᱰᱩᱝ ᱠᱟᱱᱟᱞᱮ, ᱧᱮᱞ ᱞᱮᱯᱮ᱾ ᱦᱟᱱᱮ ᱵᱩᱱᱩ ᱪᱮᱫᱠᱟ ᱥᱟᱵ ᱠᱟᱱᱟᱭ ᱵᱷᱳᱜᱽ, ᱦᱟᱹᱱᱤ ᱧᱮᱞᱮ ᱛᱟᱞᱮ ᱯᱮ ᱵᱩᱱᱩ᱾ ᱟᱡ ᱛᱮᱭᱟᱨ ᱟᱠᱟᱱᱟᱭ ᱞᱟᱹᱭ ᱫᱟᱭ᱾ ᱛᱮᱭᱟᱨ ᱟᱠᱟᱱᱟᱭ, ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱡᱟᱦᱟᱸ ᱞᱮᱠᱟ ᱦᱩᱭ ᱯᱷᱩᱭ ᱫᱚ ᱛᱮᱭᱟᱨ ᱮᱱᱟ᱾ ᱵᱟᱹᱵᱩ ᱛᱟᱠᱚᱣᱟᱜ ᱥᱠᱩᱞ ᱨᱮ ᱵᱚᱸᱜᱟ ᱦᱩᱭᱱᱟ, ᱱᱤᱛᱚᱜ ᱫᱚ ᱮᱴᱟᱜ ᱥᱮᱫ ᱞᱮ ᱪᱟᱞᱟᱜ ᱞᱟᱹᱜᱤᱫᱼᱟ᱾ ᱪᱟᱞᱟᱜ ᱦᱩᱭᱩᱜᱼᱟ ᱮᱴᱟᱜ ᱥᱮᱫ᱾ ᱚᱠᱚᱭ ᱵᱟᱠᱚ ᱦᱚᱦᱚᱭᱟ? ᱚᱠᱟ ᱥᱮᱫ ᱵᱚᱱ ᱯᱷᱳᱴᱳᱜᱼᱟ? ᱦᱟᱱᱟ ᱦᱟᱱᱛᱮ, ᱢᱟᱱᱮ ᱚᱱᱟ ᱫᱚ ᱯᱷᱟᱸᱠᱟ ᱡᱟᱭᱜᱟ ᱨᱮ, ᱦᱮᱸ? ᱵᱟᱝ ᱫᱚ ᱥᱤᱢ ᱠᱚ ᱥᱟᱲᱟᱝ ᱛᱟᱦᱮᱸ᱾ ᱱᱚᱣᱟ ᱫᱚ ᱯᱩᱨᱟᱹ ᱵᱟᱹᱭᱥᱟᱹᱣ, ᱤᱧᱟᱹᱜ ᱥᱟᱨ ᱫᱚᱦᱚ ᱠᱟᱫᱟ᱾ ᱱᱩᱠᱤᱱ ᱵᱚᱸᱜᱟ ᱠᱤᱱ ᱮᱢ ᱠᱮᱫᱟ᱾ ᱮ, ᱵᱚᱸᱜᱟ ᱵᱤᱱ ᱜᱚᱴ ᱟᱫᱮᱭᱟ? ᱮ, ᱵᱩᱱᱩ, ᱟᱢ ᱜᱚᱴ ᱠᱟᱫᱮ? ᱛᱟᱦᱮᱸ ᱠᱟᱱᱟ᱾ ᱱᱚᱛᱮ ᱠᱷᱮᱞ ᱮᱫ ᱛᱟᱦᱮᱸ᱾ ᱱᱩᱠᱩ ᱡᱚᱢ ᱠᱚ ᱮᱢ ᱠᱟᱜ ᱠᱚᱣᱟ ᱵᱟᱹᱵᱩ ᱛᱟᱠᱚ, ᱥᱚᱲᱮ ᱠᱚ ᱡᱚᱢ ᱫᱟ᱾ ᱥᱚᱲᱮ ᱫᱟᱠᱟ ᱠᱚ ᱮᱢ ᱠᱟᱜ ᱠᱚᱣᱟ᱾ ᱮ ᱵᱟᱹᱵᱩ, ᱥᱤᱵᱤᱞ ᱠᱟᱱᱟ? ᱵᱟᱹᱵᱩ᱾ ওটা পড়ে যাবে, পড়ে যাবে। এ বাবু। ᱚ, ᱩᱱ ᱫᱚ ᱢᱚᱱᱮ ᱵᱟᱝ ᱦᱩᱭ ᱞᱮᱱᱟ ᱥᱮ, ᱦᱩᱭ ᱠᱚᱜᱼᱟ ᱪᱟᱢᱚᱪ ᱛᱟᱱᱟᱜ᱾ ᱱᱚᱜᱼᱚᱭ ᱱᱚᱰᱮ ᱞᱮ ᱦᱮᱡ ᱮᱱᱟ, ᱱᱚᱰᱮ ᱦᱩᱭᱩᱜ ᱠᱟᱱᱟ ᱜᱤᱫᱽᱱᱤ ᱢᱚᱰᱮᱞ ᱥᱠᱩᱞ᱾ ᱱᱚᱰᱮ ᱠᱷᱚᱱᱟᱜ ᱜᱮ ᱱᱟᱢᱟᱭ ᱯᱮ᱾ ᱚᱱᱟ ᱵᱚᱸᱜᱟ ᱢᱮᱫᱦᱟ ᱜᱮ ᱵᱟᱭ ᱧᱟᱢᱚᱜ ᱠᱟᱱ ᱛᱟᱭᱟ᱾ ᱱᱚᱣᱟ ᱫᱚ ᱜᱤᱫᱽᱱᱤ ᱢᱚᱰᱮᱞ ᱥᱠᱩᱞ᱾ ᱜᱤᱫᱽᱱᱤ ᱢᱚᱰᱮᱞ ᱥᱠᱩᱞ ᱞᱮ ᱦᱮᱡ ᱮᱱᱟ ᱱᱚᱰᱮ ᱫᱚ᱾ ᱟᱨᱦᱚᱸ ᱡᱟᱦᱟᱸ ᱥᱮᱫ ᱜᱮᱞᱮ ᱪᱟᱞᱟᱜᱼᱟ᱾ ᱦᱚᱸ, ᱯᱷᱟᱸᱠᱟ ᱜᱮᱭᱟ᱾ ᱛᱚ ᱜᱟᱛᱮ ᱠᱚ, ᱱᱚᱜᱼᱚᱭ ᱱᱤᱛᱚᱜ ᱫᱚ ᱜᱤᱫᱽᱱᱤ ᱦᱟᱭ ᱥᱠᱩᱞ ᱞᱮ ᱦᱤᱡᱩᱜ ᱠᱟᱱᱟ ᱟᱨ ᱴᱳᱴᱳ ᱨᱮᱞᱮ ᱫᱮᱡ ᱟᱠᱟᱱᱟ᱾ ᱴᱳᱴᱳ ᱛᱮᱞᱮ ᱪᱟᱞᱟᱜ ᱠᱟᱱᱟ᱾ ᱱᱚᱰᱮ ᱫᱚ ᱟᱹᱰᱤ ᱪᱮᱦᱨᱟ ᱠᱚ ᱥᱟᱡᱟᱣ ᱞᱮᱫ ᱛᱟᱦᱮᱸᱜᱼᱟ᱾ ᱚᱠᱟ ᱥᱮᱫ ᱵᱤᱱ ᱠᱚᱭᱚᱜ ᱮᱫᱟ ᱟᱹᱵᱤᱱ ᱫᱚ? ᱵᱚᱸᱜᱟ ᱫᱚ ᱵᱟᱝ ᱠᱚᱭᱚᱜ ᱠᱟᱛᱮ ᱚᱠᱟ ᱥᱮᱫ ᱵᱤᱱ ᱠᱚᱭᱚᱜ ᱮᱫᱟ, ᱦᱮᱸ? ᱵᱚᱸᱜᱟ ᱜᱚᱴᱟᱭ ᱵᱤᱱ᱾ ᱱᱚᱜᱼᱚᱭ ᱱᱚᱣᱟ ᱫᱚ ᱜᱤᱫᱽᱱᱤ ᱦᱟᱭ ᱥᱠᱩᱞ ᱨᱤᱱᱤᱡ, ᱮᱞᱳᱠᱮᱥᱤ ᱦᱟᱭ ᱥᱠᱩᱞ ᱨᱤᱱᱤᱡ ᱵᱚᱸᱜᱟ᱾ ᱵᱟᱠᱚ ᱫᱮᱡᱚᱜᱼᱟ᱾ ᱟᱹᱰᱤ ᱪᱮᱦᱨᱟ ᱠᱚ ᱵᱮᱱᱟᱣ ᱠᱟᱫᱟ᱾ ᱥᱟᱵ ᱢᱮ, ᱟᱞᱚᱢ ᱡᱚᱢ ᱦᱚᱪᱚᱭᱟ᱾ ᱵᱚᱸᱜᱟ᱾ ᱱᱚᱣᱟ ᱥᱠᱩᱞ᱾ ᱚ, ᱟᱪᱪᱷᱟ, ᱟᱪᱪᱷᱟ, ᱟᱪᱪᱷᱟ᱾ ᱴᱷᱤᱠ ᱟᱪᱷᱮ᱾ ᱱᱤᱛᱚᱜ ᱫᱚ ᱱᱚᱜᱼᱚᱭ ᱜᱤᱫᱽᱱᱤ ᱮᱞᱳᱠᱮᱥᱤ ᱥᱠᱩᱞ ᱠᱷᱚᱱᱟᱜ ᱞᱮ ᱦᱮᱡ ᱮᱱᱟ᱾ ᱪᱟᱞᱟᱜ ᱠᱟᱱᱟᱞᱮ ᱠᱟᱹᱴᱤᱡ ᱨᱮᱞ, ᱚᱱᱮ ᱪᱮᱫ ᱠᱚ ᱞᱟᱹᱭᱟ ᱠᱚ, ᱵᱟᱦᱟ ᱫᱟᱨᱮ, ᱫᱚᱢᱮ ᱟᱹᱰᱤ ᱠᱤᱪᱷᱩ ᱵᱟᱦᱟ ᱫᱟᱨᱮ ᱠᱚ ᱨᱚᱦᱚᱭ ᱠᱟᱫᱟ ᱛᱚ, ᱚᱱᱟ ᱧᱮᱞ ᱜᱮ ᱠᱟᱹᱴᱤᱡ ᱚᱸᱰᱮ ᱠᱷᱚᱱᱟᱜ ᱞᱮ ᱫᱟᱬᱟ ᱟᱹᱜᱩᱣᱟᱜ ᱞᱟᱹᱜᱤᱫᱼᱟ᱾ ᱩᱱᱠᱩ ᱛᱟᱭᱚᱢ ᱨᱮ ᱢᱮᱱᱟᱜ ᱠᱚᱣᱟ᱾ ᱚᱸᱰᱮ ᱪᱟᱞᱟᱣ ᱠᱟᱛᱮ ᱫᱚ ᱚᱲᱟᱜ ᱞᱮ ᱪᱟᱞᱟᱜᱼᱟ᱾ ᱪᱮᱫ ᱞᱮ ᱪᱤᱠᱟᱹᱭᱟ? ᱵᱟᱹᱵᱩ ᱛᱟᱠᱚ ᱥᱠᱩᱞ ᱨᱮᱢᱟ ᱯᱩᱨᱟᱹ ᱥᱳᱲᱮ ᱠᱚ ᱡᱚᱢ ᱦᱚᱪᱚ ᱟᱠᱟᱫ ᱞᱮᱭᱟ᱾ ᱯᱩᱨᱟᱹ ᱥᱳᱲᱮ ᱡᱚᱢ ᱵᱤ ᱠᱟᱱᱟᱞᱮ, ᱡᱚᱢ ᱵᱤ ᱠᱟᱛᱮ ᱜᱮᱞᱮ ᱫᱟᱬᱟᱱ ᱠᱟᱱᱟ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱱᱚᱜᱼᱚᱭ ᱛᱚᱨᱟ ᱧᱮᱞ ᱯᱮ ᱛᱤᱱᱟᱹᱜ ᱨᱚᱠᱚᱢ ᱵᱟᱦᱟ᱾ ᱱᱚᱰᱮ ᱧᱮᱞ ᱠᱟᱛᱮ ᱫᱚ ᱚᱲᱟᱜ ᱞᱮ ᱪᱟᱞᱟᱜᱼᱟ᱾ ᱟᱫᱚ ᱪᱮᱫ ᱮᱢ ᱪᱤᱠᱟᱹᱭᱟ, ᱧᱮᱞ ᱜᱚᱴᱟ ᱜᱮ ᱦᱩᱭ ᱞᱩᱭᱱᱟ᱾ ᱥᱟᱺᱜᱤᱧ ᱥᱮᱫ ᱫᱚ ᱵᱟᱞᱮ ᱪᱟᱞᱟᱣ ᱞᱮᱱᱟ, ᱵᱟᱹᱵᱩ ᱛᱟᱠᱚ ᱥᱠᱩᱞ ᱟᱨ ᱚᱱᱮ ᱱᱚᱣᱟ ᱠᱚᱨᱮ ᱜᱮ ᱟᱨᱠᱤ, ᱜᱤᱫᱽᱱᱤ ᱢᱚᱫᱽᱫᱷᱮ ᱨᱮᱜᱮ᱾ ᱤᱧ ᱫᱚ ᱠᱤᱥᱱᱤ ᱵᱟᱦᱟ ᱫᱚᱢᱮᱧ ᱠᱩᱥᱤᱭᱟᱜ ᱠᱟᱱᱟ, ᱛᱤᱱᱟᱹᱜ ᱥᱮᱬᱟ ᱥᱮᱬᱟ᱾ ᱮ ᱩᱱᱩ, ᱟᱢ ᱵᱟᱦᱟ ᱫᱟᱨᱮ ᱠᱩᱥᱤᱭᱟᱜ ᱠᱟᱱᱟ? ᱱᱚᱜᱼᱚᱭ ᱱᱚᱰᱮ ᱞᱮ ᱦᱮᱡ ᱟᱠᱟᱱᱟ ᱵᱟᱦᱟ ᱫᱟᱨᱮ ᱧᱮᱞ᱾ ᱧᱮᱞ ᱯᱮ ᱛᱤᱱᱟᱹᱜ ᱨᱚᱠᱚᱢ ᱵᱟᱦᱟ ᱫᱟᱨᱮ ᱢᱮᱱᱟᱜᱼᱟ᱾ ᱛᱤᱱᱟᱹᱜ ᱨᱚᱠᱚᱢ ᱵᱟᱦᱟ ᱫᱟᱨᱮ ᱧᱮᱞ ᱛᱟᱵᱚᱱ ᱯᱮ, ᱛᱤᱱᱟᱹᱜ ᱪᱮᱦᱨᱟ᱾ ᱱᱤᱭᱟᱹ ᱫᱷᱟᱣ ᱫᱚ ᱠᱚᱢ ᱧᱚᱜ, ᱦᱟᱱᱟ ᱫᱷᱟᱣ ᱞᱮ ᱦᱮᱡ ᱞᱮᱱᱟ, ᱦᱟᱱᱟ ᱫᱚ ᱟᱹᱰᱤ ᱠᱤᱪᱷᱩ ᱛᱟᱦᱮᱸ ᱠᱟᱱᱟ᱾ ᱱᱤᱭᱟᱹ ᱫᱷᱟᱣ ᱫᱚ ᱦᱟᱱᱟ ᱫᱷᱟᱨᱮ ᱛᱮ ᱢᱮᱱᱟᱜᱼᱟ᱾ ᱠᱤᱥᱱᱤ ᱵᱟᱦᱟ ᱛᱤᱱᱟᱹᱜ ᱥᱮᱬᱟ ᱥᱮᱬᱟ, ᱦᱮᱸ? ᱟᱹᱰᱤ ᱥᱮᱬᱟ ᱥᱮᱬᱟ ᱫᱚ ᱱᱚᱣᱟ ᱠᱤᱥᱱᱤ ᱠᱚᱫᱚ᱾ ᱚᱲᱟᱜ ᱫᱚ ᱵᱟᱝ ᱠᱟᱱᱟ᱾ ᱱᱚᱰᱮ ᱠᱷᱚᱱᱟᱜ ᱪᱟᱨᱟ ᱤᱫᱤ ᱡᱚᱝ ᱢᱮ᱾ ᱟᱞᱚᱯᱮ ᱥᱟᱵᱟ ᱪᱮᱫ ᱦᱚᱸ, ᱮᱠᱫᱚᱢ ᱟᱞᱚᱯᱮ ᱥᱟᱵᱟ, ᱫᱟᱫᱟᱞᱟ ᱠᱚ᱾ ᱟᱞᱚᱯᱮ ᱥᱟᱵᱟ ᱪᱮᱫ ᱦᱚᱸ᱾ ᱱᱚᱛᱮ ᱯᱮ ᱫᱮᱞᱟ᱾ ᱱᱟᱛᱮ ᱦᱤᱡᱩᱜ ᱯᱮ᱾ ᱱᱤᱛᱚᱜ ᱞᱮ ᱦᱮᱡ ᱮᱱᱟ ᱚᱲᱟᱜ, ᱟᱨ ᱥᱮᱨᱚᱠᱚᱢ ᱫᱚ ᱚᱠᱟ ᱛᱮᱦᱚᱸ ᱵᱟᱞᱮ ᱪᱟᱞᱟᱣ ᱠᱟᱱᱟ, ᱠᱷᱟᱹᱞᱤ ᱜᱤᱫᱽᱱᱤ ᱨᱮᱜᱮ ᱞᱮ ᱫᱟᱬᱟ ᱟᱠᱟᱜᱼᱟ᱾ ᱟᱨ ᱵᱟᱹᱵᱩ ᱛᱟᱠᱚ ᱥᱠᱩᱞ ᱨᱮᱜᱮ ᱟᱹᱰᱤ ᱜᱷᱟᱹᱲᱤᱡ ᱚᱸᱰᱮ ᱯᱨᱚᱛᱷᱚᱢ ᱫᱚᱞᱮ ᱪᱟᱞᱟᱣ ᱮᱱᱟ, ᱩᱱᱫᱚ ᱯᱩᱥᱯᱟᱧᱡᱚᱞᱤ ᱵᱟᱝ ᱦᱩᱭ ᱠᱟᱱᱟ᱾ ᱛᱚ ᱟᱵᱟᱨ ᱥᱮᱱ ᱱᱟᱞᱮ, ᱟᱵᱟᱨ ᱨᱩᱣᱟᱹᱲ ᱥᱮᱱ ᱱᱟᱞᱮ ᱮᱴᱟᱜ ᱥᱠᱩᱞ ᱪᱟᱞᱟᱣ ᱠᱟᱛᱮ᱾ ᱛᱚ ᱩᱱ ᱥᱚᱢᱚᱭ ᱵᱷᱳᱜᱽ ᱠᱚ ᱮᱢᱟᱜ ᱞᱮᱭᱟ ᱢᱤᱫ ᱜᱷᱟᱹᱲᱤ ᱯᱚᱨᱮ, ᱚᱸᱰᱮ ᱜᱮ ᱠᱷᱤᱪᱲᱤ ᱞᱮ ᱡᱚᱢ ᱠᱮᱫᱟ᱾ ᱛᱚ ᱡᱚᱢ ᱠᱟᱛᱮ ᱚᱸᱰᱮ ᱟᱹᱰᱤ ᱜᱷᱟᱹᱲᱤᱡ ᱥᱚᱢᱚᱭ ᱠᱟᱴᱟᱣᱮᱱ ᱛᱟᱞᱮᱭᱟ᱾ ᱛᱟᱨᱯᱚᱨᱮ ᱮᱞᱳᱠᱮᱥᱤ ᱥᱠᱩᱞ ᱞᱮ ᱪᱟᱞᱟᱣ ᱮᱱᱟ, ᱛᱟᱨᱯᱚᱨᱮ ᱞᱮ ᱦᱮᱡ ᱮᱱᱟ ᱱᱚᱜᱼᱚᱭ᱾ ᱛᱚ ᱱᱚᱣᱟ ᱢᱚᱫᱽᱫᱷᱮ ᱨᱮᱜᱮ ᱫᱟᱬᱟ ᱵᱟᱲᱟ ᱦᱩᱭᱱᱟ᱾ ᱛᱚ ᱴᱷᱤᱠ ᱜᱮᱭᱟ᱾ ᱛᱚᱵᱮ ᱟᱫᱚ ᱵᱷᱤᱰᱤᱭᱳ ᱵᱟᱹᱧ ᱢᱟᱨᱟᱝ ᱮᱜᱼᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ ᱛᱮᱦᱮᱧᱟᱜ ᱥᱚᱨᱚᱥᱚᱛᱤ ᱯᱩᱡᱟᱹ ᱵᱷᱤᱰᱤᱭᱳ? ᱠᱚᱢᱮᱱᱴ ᱵᱚᱠᱥ ᱨᱮ ᱚᱞ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱴᱷᱤᱠ ᱜᱮᱭᱟ ᱛᱚᱵᱮ᱾